ᱟᱹᱜᱩ ᱠᱮᱜᱼᱟᱭ ᱛᱟᱹᱞᱤᱧ ᱠᱚᱯᱲᱟ ᱠᱞᱤᱯ, ᱩᱱᱤ ᱫᱚ ᱥᱟᱵ ᱠᱟᱛᱮ᱾ ᱮᱱᱮᱡ ᱡᱚᱝ ᱟᱡᱟᱜ ᱤᱧ ᱫᱮᱠᱷᱟᱣ ᱟᱯᱮᱭᱟ ᱪᱮᱫ ᱞᱮᱠᱟ᱾ ᱮᱱᱮᱡ ᱡᱚᱝ ᱪᱷᱟᱫᱽ ᱪᱮᱛᱟᱱᱮ ᱟᱹᱜᱩ ᱪᱟᱵᱟ ᱟᱠᱟᱜᱼᱟ ᱪᱮᱫ ᱠᱚ ᱱᱚᱜᱼᱚᱭ᱾ ᱱᱚᱣᱟ ᱫᱚ ᱪᱮᱫ ᱠᱟᱱᱟ ᱵᱮᱵᱤ? ᱦᱮᱸ? ᱱᱚᱛᱮ ᱠᱚᱭᱚᱜ ᱢᱮᱥᱮ᱾ ᱪᱮᱫ ᱠᱟᱱᱟ? ᱪᱮᱫ ᱠᱟᱱᱟ? ᱪᱮᱫ? ᱦᱮᱸ? ᱴᱷᱟᱱᱰᱤ ᱠᱟᱱᱟ, ᱟᱭᱤᱥ᱾ ᱟᱭᱤᱥ? ᱥᱳ ᱦᱮᱞᱳ, ᱡᱚᱛᱚ ᱠᱚᱜᱮ ᱡᱚᱦᱟᱨ᱾ ᱟᱨ ᱰᱮᱴ ᱦᱩᱭᱩᱜ ᱠᱟᱱᱟ ᱛᱮᱦᱮᱧ ᱫᱚ ᱰᱤᱥᱮᱢᱵᱚᱨ ᱠᱟᱱᱟ ᱱᱟᱦᱟᱜ, ᱰᱤᱥᱮᱢᱵᱚᱨ 11 ᱛᱟᱹᱨᱤᱠᱷ ᱠᱟᱱᱟ᱾ ᱟᱨ ᱱᱤᱛᱚᱝ ᱦᱮᱡ ᱦᱩᱭ ᱠᱟᱱᱟ ᱪᱮᱛᱟᱱ ᱥᱮᱫ᱾ ᱮᱠᱪᱩᱭᱮᱞᱤ ᱚᱲᱟᱜ ᱵᱷᱤᱛᱨᱤ ᱨᱮᱫᱚ ᱨᱟᱵᱟᱝ ᱠᱟᱱᱟ ᱥᱚᱠᱛᱚ, ᱟᱨ ᱥᱤᱛᱩᱝ ᱨᱮᱫᱚ ᱥᱚᱠᱛᱚ ᱥᱤᱛᱩᱝ ᱠᱟᱱᱟ᱾ ᱟᱨᱮ? ᱟᱨᱮ? ᱞᱤᱯᱥᱴᱤᱠ ᱞᱚᱜᱮ ᱡᱤ, ᱠᱤ ᱮᱠᱟ? ᱞᱤᱯᱥᱴᱤᱠ ᱮ ᱞᱟᱜᱟᱣ ᱠᱟᱫᱮᱭᱟ ᱥᱟᱨ᱾ ᱮᱠᱪᱩᱭᱮᱞᱤ ᱯᱚᱥᱟᱜ ᱫᱚ ᱵᱟᱭ ᱯᱚᱥᱟᱜ ᱠᱟᱱᱟ, ᱚᱱᱮ ᱯᱩᱨᱟᱹ ᱢᱟᱱᱮ ᱨᱮᱰ ᱨᱮᱰ ᱟᱠᱟᱱᱟ ᱛᱟᱭ ᱯᱩᱨᱟᱹ᱾ ᱥᱳ ᱱᱤᱛᱚᱜ ᱞᱩᱜᱽᱲᱤ ᱛᱟᱥᱮ ᱞᱤᱧ ᱦᱮᱡ ᱟᱠᱟᱱᱟ ᱪᱮᱛᱟᱱ ᱛᱮ, ᱟᱨ ᱞᱩᱜᱽᱲᱤ ᱠᱚ ᱛᱟᱥᱮ ᱠᱟᱛᱮ ᱟᱨᱦᱚᱸ ᱞᱟᱛᱟᱨ ᱥᱮᱫ ᱟᱬᱜᱚ ᱦᱩᱭᱩᱜᱼᱟ᱾ ᱟᱨᱦᱚᱸ ᱛᱮᱦᱮᱧ ᱵᱤᱴᱤᱭᱟᱜ LLC ᱢᱮᱱᱟᱜᱼᱟ, ᱚᱸᱰᱮ ᱱᱟᱦᱟᱜ ᱞᱤᱧ ᱪᱟᱞᱟᱜᱼᱟ᱾ ᱦᱟᱡᱵᱮᱱᱰ ᱛᱤᱠᱤᱱ ᱫᱚ ᱱᱟᱦᱟᱜ ᱵᱟᱹᱠᱤᱱ ᱪᱟᱞᱟᱣ ᱫᱟᱲᱮᱭᱟᱜᱼᱟ, ᱪᱮᱫᱟᱜ ᱥᱮ ᱚᱯᱷᱤᱥ ᱩᱱᱠᱤᱱ ᱢᱟ, ᱟᱹᱞᱤᱧ ᱜᱮ ᱱᱟᱦᱟᱜ ᱪᱟᱞᱟᱜ ᱟᱹᱞᱤᱧ ᱵᱤᱴᱤ ᱥᱟᱞᱟᱜ ᱢᱮᱥᱟ ᱠᱟᱛᱮ᱾ ᱥᱳ ᱫᱮᱞᱟ ᱵᱚᱱ ᱞᱚᱜᱚᱱ ᱞᱚᱜᱚᱱ ᱨᱮᱰᱤ ᱠᱟᱛᱮ ᱩᱢ ᱵᱟᱲᱟ ᱠᱟᱛᱮ ᱪᱟᱞᱟᱜ ᱦᱩᱭᱩᱜᱼᱟ᱾ ᱵᱟᱭ ᱦᱤᱡᱩᱜ ᱠᱟᱱᱟ ᱛᱟᱦᱮᱸᱫ, ᱤᱧᱤᱧ ᱟᱬᱜᱚᱭᱮᱱ ᱠᱷᱟᱱ ᱟᱡ ᱦᱮᱡ ᱮᱱᱟᱭ᱾ ᱢᱤᱫ ᱫᱷᱟᱣ ᱪᱟᱞᱟᱣ ᱟᱠᱟᱱ ᱠᱷᱟᱱ ᱪᱮᱛᱟᱱ ᱛᱮ ᱟᱨ ᱵᱟᱭ ᱦᱤᱡᱩᱜᱼᱟ᱾ ᱟᱨ ᱦᱮᱡ ᱠᱟᱛᱮ ᱵᱮᱵᱤ ᱛᱟᱞᱮ ᱪᱮᱫ ᱞᱮᱠᱟ ᱞᱟᱭᱤᱴ ᱮ ᱡᱩᱞ ᱟᱠᱟᱫᱼᱟ ᱱᱚᱣᱟ ᱫᱷᱩᱯ ᱫᱷᱩᱯ ᱫᱷᱩᱯ᱾ ᱛᱚ ᱵᱮᱵᱤ, ᱮᱴᱟ ᱚᱯᱷ ᱠᱚᱨᱮ ᱫᱮᱩᱪᱤ ᱞᱟᱭᱤᱴ, ᱦᱮᱞᱟ? ᱞᱟᱭᱤᱴ ᱴᱟ ᱚᱯᱷ ᱠᱚᱨᱮ ᱫᱮᱵᱤ᱾ ᱚᱯᱷ ᱠᱚᱨᱮ ᱫᱤᱭᱚ, ᱚᱯᱷ ᱠᱚᱨᱮ ᱫᱤᱭᱚ᱾ ᱦᱮᱯᱤ ᱵᱟᱨᱛᱷᱰᱮ ᱥᱚᱨᱤᱜᱚᱞᱟ᱾ ᱦᱮᱯᱤ ᱵᱟᱨᱛᱷᱰᱮ᱾ ᱦᱮᱯᱤ ᱵᱟᱨᱛᱷᱰᱮ ᱜᱮ ᱛᱟᱭ ᱩᱱᱤᱭᱟᱜ ᱫᱚ ᱵᱟᱭ ᱪᱟᱵᱟᱜ ᱠᱟᱱᱟ, ᱩᱱᱟᱹᱜ ᱫᱤᱱ ᱦᱩᱭᱮᱱ ᱨᱮᱦᱚᱸ ᱦᱮᱯᱤ ᱵᱟᱨᱛᱷᱰᱮ᱾ ᱯᱟᱯᱟ ᱚᱪᱤ ᱠᱤᱪᱮᱱ ᱞᱟᱭᱤᱴ ᱚᱯᱷ ᱠᱚᱨ ᱫᱮ᱾ ᱚᱯᱷ ᱠᱚᱨ ᱫᱮ, thank you. ᱟᱨᱮ ᱚᱯᱷ ᱠᱚᱨ ᱫᱮ, ᱠᱤᱪᱷᱤ ᱱᱟᱦᱤ᱾ ᱮᱵᱮ ᱞᱟᱭᱤᱴ ᱦᱮଇᱜଲାଣି, ᱴᱟᱭᱤᱢ᱾ ᱞᱟᱭᱤᱴ ᱡᱩᱞ ᱮᱱᱟᱝ ᱟᱭᱰᱤ᱾ ᱱᱚᱰᱮ ᱛᱤᱸᱜᱩ ᱠᱟᱛᱮ ᱦᱟᱸᱰᱮ, ᱦᱚᱸ, ᱥᱮᱯᱚᱴᱮ᱾ ᱣᱟ, thank you. ᱫᱟᱜ ᱧᱩᱭᱮᱫᱼᱟ ᱟᱡᱟᱜ ᱜᱤᱞᱟᱹᱥ ᱨᱮ, ᱢᱟᱴᱤ ᱜᱤᱞᱟᱹᱥ᱾ ᱢᱤᱫ ᱜᱤᱞᱟᱹᱥ ᱧᱩ ᱟᱠᱟᱫ ᱠᱷᱟᱱ ᱥᱟᱱᱛᱤ᱾ ᱛᱮᱦᱮᱧ ᱩᱱᱤᱭᱟᱜ LLC ᱢᱮᱱᱟᱜᱼᱟ, ᱮᱱᱟᱝ 10ᱴᱟ ᱠᱷᱚᱱᱟᱜ ᱢᱤᱛᱟᱹᱧ ᱠᱟᱱᱟ, "ᱪᱚᱞᱚ ᱢᱟᱢᱟ ᱪᱟᱞᱟᱜ ᱟᱞᱟᱝ, ᱪᱚᱞᱚ ᱢᱟᱢᱟ ᱪᱟᱞᱟᱜ ᱟᱞᱟᱝ", ᱮᱱᱟᱝ ᱠᱷᱚᱱᱟᱜ ᱢᱤᱛᱟᱹᱧ ᱠᱟᱱᱟ᱾ ᱟᱨ ᱟᱡᱨᱮᱱ ᱡᱚᱴᱟᱣ ᱠᱚᱦᱚᱸ ᱯᱷᱳᱱᱮᱫᱼᱟ ᱠᱚ ᱢᱤᱫ ᱞᱮᱛᱟᱲ, "ᱦᱮᱡ ᱮᱱᱟᱢ, ᱦᱮᱡ ᱮᱱᱟᱢ?" ᱥᱳ ᱱᱤᱛᱚᱜ ᱦᱟᱡᱵᱮᱱᱰ ᱤᱫᱤ ᱦᱚᱴᱚ ᱠᱟᱭᱟ ᱢᱮᱱᱮᱫᱼᱟ, ᱟᱢ ᱤᱫᱤ ᱦᱚᱴᱚ ᱠᱟᱜ ᱢᱮ, ᱤᱧ ᱱᱚᱝᱠᱟ ᱢᱤᱱᱟᱹᱧᱟ ᱱᱟᱭᱴᱤ ᱠᱟᱛᱮ᱾ ᱟᱢ ᱫᱚ ᱰᱨᱮᱥ ᱠᱚᱢ ᱦᱚᱨᱚᱜ ᱴᱷᱤᱠ ᱟᱠᱟᱜᱼᱟ, ᱤᱫᱤ ᱦᱚᱴᱚ ᱠᱟᱜ ᱢᱮ᱾ ସମସ୍ତଙ୍କୁ ଶୁଭ ସକାଳ। ମୋ ନାଁ ବୈଷ୍ଣବୀ ପ୍ରଧାନ। ଆମ ପ୍ରକଳ୍ପ କାର୍ଯ୍ୟର ନାଁ ହେଉଛି ବୃକ୍ଷ ଆମର ଜୀବନ। ସମସ୍ତଙ୍କୁ ଶୁଭ ସକାଳ। ମୋ ନାଁ ହେଲା ଶିଖା। ଆମର ପ୍ରକଳ୍ପ କାର୍ଯ୍ୟର ନାମ ହେଉଛି ବୃକ୍ଷ ଆମ ଜୀବନ। ସମସ୍ତଙ୍କୁ ଶୁଭ ସକାଳ। ମୋ ନାଁ ହେଲା ବଂଶିକା ପ୍ରିୟଦର୍ଶିନୀ। ଆମ ପ୍ରକଳ୍ପ କାର୍ଯ୍ୟର ନାମ ହେଲା ବୃକ୍ଷ ଆମର ଜୀବନ। ସମସ୍ତଙ୍କୁ ଶୁଭ ସକାଳ। ମୋ ନାମ ହେଲା ସୋନୁ କୁମାର। ଆମ ପ୍ରକଳ୍ପ କାର୍ଯ୍ୟର ନାମ ହେଉଛି ବୃକ୍ଷ ଆମ ଜୀବନ। ସମସ୍ତଙ୍କୁ ଶୁଭ ସକାଳ। ମୋ ନାଁ ଶ୍ବେତା ସ୍ୱାଇଁ। ମୁଁ ଚତୁର୍ଥ। ପ୍ରକଳ୍ପ କାର୍ଯ୍ୟର ନାମ ହେଉଛି। ସମସ୍ତଙ୍କୁ ଶୁଭ ସକାଳ। ମୋ ନାମ ହେଉଛି ପ୍ରୀତି ପ୍ରାରମ୍ଭିକା ମହାରଣା। ଆମ ପ୍ରକଳ୍ପ କାର୍ଯ୍ୟର ନାମ ହେଲା ବୃକ୍ଷ ଆମ ଜୀବନ। ମାନବ ଜୀବନରେ ବୃକ୍ଷର ଭୂମିକା ଅତ୍ୟନ୍ତ ଗୁରୁତ୍ୱପୂର୍ଣ୍ଣ। ବୃକ୍ଷ ହିଁ ଜୀବନ। ବୃକ୍ଷ ବହୁତ ଭାବରେ ଭୂମିକା ତୁଲେଇ ଆସିଛି। ସଂସାରରେ ଯଦି ବୃକ୍ଷ ନଥାନ୍ତା, ଆମେମାନେ ଜୀବିତ ରହିନଥାନ୍ତେ। ଗଛଟିଏ ମୁଁ, ଗଛଟିଏ, ତୁମରି ଘରର ପିଲାଟିଏ। ଗଛଟିଏ ମୁଁ, ଗଛଟିଏ, ତୁମରି ଘରର ପିଲାଟିଏ। ଭଲ କରି ମୋର ଯତ୍ନ ନେବ, ପଣା ପାଣି ଦେଇ ବଢ଼ାଉଥିବ। ଭଲ କରି ମୋର ଯତ୍ନ ନେବ, ପଣା ପାଣି ଦେଇ ବଢ଼ାଉଥିବ। ବଡ଼ ହେଲେ ତୁମ ଋଣ ଶୁଝିଦେବି, ରଖିବ ମୋ ଛୋଟ କଥାଟିଏ, ରଖିବ ମୋ ଛୋଟ କଥାଟିଏ। ଗଛଟିଏ ମୁଁ, ଗଛଟିଏ, ଗଛଟିଏ ମୁଁ, ଗଛଟିଏ। ମନୁଷ୍ୟର ନିଃଶ୍ୱାସରୁ ବାହାରୁଥିବା ବିଷାକ୍ତ କାର୍ବନ ଡାଇଅକ୍ସାଇଡ୍ ଗ୍ୟାସକୁ ଶୋଷଣ କରି ବାୟୁକୁ ଶୁଦ୍ଧ କରିଥାଏ। ବେଲ ଗଛ ଓ ତୁଳସୀ ଗଛ ମଧ୍ୟ ଅନେକ ଔଷଧୀୟ ଗୁଣ ରହିଛି। ବେଲପତ୍ର ପ୍ରତିଦିନ ଖାଇଲେ ପେଟ ରୋଗ ଭଲ ହୁଏ। ଧାର୍ମିକ ଦୃଷ୍ଟିରୁ ଫଳକୁ ବେଶୀ ପ୍ରାଧାନ୍ୟ ଦିଆଯାଇଛି। ଦେବତାଙ୍କୁ ଭୋଗ ଲଗାଇବା ବେଳେ ଭୋଗ ପାତ୍ରରେ ଫଳ ସବୁଥିରେ ଅଛି। ଆମେ ନିଃଶ୍ୱାସରେ ନେଉଥିବା ଅମ୍ଳଜାନ ବାଷ୍ପ ବୃକ୍ଷଠାରୁ ପାଉ। ଫୁଲର ଅନ୍ୟ ନାମ ହେଲା ସୌନ୍ଦର୍ଯ୍ୟ। ଫୁଲକୁ ପୂଜା କରିବାରେ, ସଜେଇବାରେ ସର୍ବତ୍ର ଫୁଲର ଆବଶ୍ୟକତା ରହିଛି। ଗଛକୁ ରକ୍ଷା କର, ପ୍ରକୃତିକୁ ବଞ୍ଚାଅ। ପ୍ରକୃତି ବଞ୍ଚିଲେ ଆମର ଜୀବନ ବଞ୍ଚିବ। ଗଛ ଲଗାଇଲେ ଆଗାମୀ ପିଢ଼ି ପାଇଁ ଜୀବନ ଉପକାର ଦେଇଥାଏ। ଧନ୍ୟବାଦ। ᱛᱮᱦᱮᱧ ᱫᱚ ᱥᱩᱭᱴᱤ ᱛᱟᱠᱚᱣᱟᱜ ᱯᱤᱠᱱᱤᱠ ᱢᱮᱱᱟᱜᱼᱟ, ᱛᱚ ᱤᱫᱤ ᱦᱚᱴᱚ ᱠᱟᱭ ᱠᱟᱱᱟᱞᱤᱧ ᱱᱚᱰᱮ᱾ ଯାଉଛ? ପିକନିକ୍ ଯାଉଛି ମୋ ବେବି ଆଜି। कहाँ जा रहे हो तुम लोग? कहाँ जा रहे हो? पिकनिक, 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 बोलो, पिकनिक। आजा, आजा, आजा। धीरे धीरे ना। ईशा, आजा। बाय बाय। चलो। ᱦᱮᱸ᱾ ᱴᱤᱭᱩᱥᱚᱱ ᱠᱷᱚᱱ ᱫᱟᱹᱲ ᱠᱟᱛᱮ ᱦᱤᱡᱩᱜ ᱠᱟᱱᱟ ᱱᱩᱭ ᱫᱚ᱾ ᱱᱤᱛᱚᱜ ᱪᱟᱞᱟᱜ ᱠᱟᱱᱟ ᱠᱚ ᱟᱞᱮ ᱦᱚᱯᱚᱱ ᱵᱤᱴᱤ ᱛᱟᱠᱚ, ᱡᱟᱦᱟᱸ ᱫᱚ ᱦᱩᱭᱩᱜ ᱠᱟᱱᱟ ᱯᱤᱠᱱᱤᱠ᱾ ᱟᱨ ᱱᱩᱠᱤᱱ ᱛᱟᱠᱚ ᱢᱟᱠᱚ ᱪᱟᱞᱟᱣ ᱞᱮᱱᱟ ᱛᱟᱭᱚᱢ ᱫᱚ, ᱦᱮᱸ ᱥᱮ? ᱛᱚ ᱱᱤᱛᱚᱜ ᱠᱚ ᱪᱟᱞᱟᱜ ᱠᱟᱱᱟ, ᱥᱩᱨᱡᱚ ᱛᱟᱠᱚ ᱠᱚ ᱤᱫᱤᱭᱮᱫ ᱠᱚᱣᱟ ᱱᱟᱦᱟᱜ, ᱟᱨ ᱥᱟᱭᱮᱱᱥ ᱯᱟᱨᱠ, ᱟᱨᱦᱚᱸ ᱟᱹᱰᱤ ᱜᱟᱱ ᱚᱠᱟ ᱚᱠᱟ ᱡᱟᱭᱜᱟ ᱪᱚ ᱱᱟᱦᱟᱜ ᱱᱚᱣᱟ ᱵᱚᱥ ᱛᱮ᱾ ᱡᱚᱛᱚ ᱯᱮᱨᱮᱱᱴᱥ ᱦᱮᱡ ᱥᱮᱴᱮᱨ ᱟᱠᱟᱱᱟ ᱠᱚ, ᱟᱨ ᱩᱱᱠᱩ ᱞᱮᱴ ᱠᱟ ᱟᱹᱣᱨᱤ ᱠᱚ ᱦᱤᱡᱩᱜ ᱜᱮᱭᱟ ᱱᱟᱦᱟᱜ, ᱣᱮᱴ ᱟᱠᱟᱫ ᱠᱚᱣᱟᱞᱮ ᱦᱟᱯᱮ ᱛᱤᱨᱮ ᱠᱚ ᱦᱤᱡᱩᱜᱼᱟ᱾ ᱱᱩᱱᱟᱹᱜ ᱵᱷᱤᱲᱚᱜ ᱜᱮᱭᱟ ᱱᱚᱛᱮ ᱥᱠᱩᱞ, ᱜᱤᱫᱽᱨᱟᱹ ᱵᱟᱠᱚ ᱦᱮᱡ ᱫᱟᱲᱮᱭᱟᱜ ᱠᱟᱱᱟ ᱵᱷᱤᱛᱨᱤ ᱥᱮᱫ, ᱯᱩᱨᱟᱹ ᱡᱟᱢ᱾ ᱱᱚᱛᱮ ᱨᱮ ᱠᱚ ᱟᱬᱜᱚ ᱠᱟᱠᱚ ᱠᱟᱱᱟ, ᱦᱤᱡᱩᱜ ᱠᱟᱱᱟ ᱠᱚ᱾ ᱯᱩᱨᱟᱹ ᱵᱷᱤᱲ᱾ ᱮᱠᱪᱩᱭᱮᱞᱤ ᱢᱩᱥᱚᱞᱢᱟᱱ ᱛᱮᱦᱮᱧ ᱛᱟᱠᱚ ᱪᱮᱫ ᱪᱚᱝ ᱢᱮᱱᱟᱜᱼᱟ, ᱥᱩᱠᱨᱚᱵᱟᱨ ᱠᱟᱱᱟ ᱥᱮ, ᱯᱩᱨᱟᱹ ᱦᱤᱡᱩᱜ ᱠᱟᱱᱟ ᱠᱚ ᱦᱟᱱᱛᱮ ᱠᱷᱚᱱ ᱞᱟᱭᱤᱱ ᱞᱟᱭᱤᱱ᱾ हाँ, এটা। आ जाओ। ବାଃ, ବେବି। କୁଆଡ଼େ ଯାଇଥିଲୁ? क्या क्या देखा? वहाँ पे डायनासोर था कि नहीं? हाँ। था? हाँ, ऐसे स्टैचू था। स्टैचू था। बेबी, କ'ଣ ଦେଖିଲୁ? ଡାଇନୋସର। ଡାଇନୋସର, ଡରିଗଲୁ? ବଡ଼ ଡାଇନୋସର। हमारे छोटे बच्चे डर रहे हैं, नकली है, हमको नहीं डर लगता। ᱚᱸᱰᱮ ᱠᱚ ᱮᱢ ᱟᱠᱟᱫ ᱠᱚᱣᱟ ᱱᱚᱣᱟ ᱡᱩᱥ᱾ नकली है। और भी जाओगे? और जाओगे देखने के लिए? ୟେସ୍। ଇଏ ତ ମତେ କହୁଛି ଚାଲ ମାମା ଏବେ ଯିବା ଆଉ ଥରେ ବସ୍। ଫାଇନାଲି ବେବି ନିତୋ ଓଡ଼ା ᱤᱧ ᱥᱮᱴᱮᱨ ᱠᱮᱫᱮᱭᱟ᱾ ଡାଇନୋସର। ଡାଇନୋସର ଦେଖିଲୁ? ଡାଇନୋସର। ଡାଇନୋସର ᱧᱮᱞ ᱠᱮᱫ ᱠᱚᱣᱟᱭ᱾ ᱟᱨ ᱪᱤᱞᱤ? ᱴᱟᱭᱜᱚᱨ᱾ ᱴᱟᱭᱜᱚᱨ᱾ ᱟᱨ ᱞᱟᱭᱚᱱ᱾ ᱞᱟᱭᱚᱱ᱾ ᱮᱞᱤᱯᱷᱮᱱᱴ᱾ ᱮᱞᱤᱯᱷᱮᱱᱴ᱾ ᱰᱚᱰᱚ᱾ ᱰᱚᱨᱤᱜᱚᱞᱩ? ᱦᱮᱸ, ᱮᱱᱛᱮ᱾ ଏମିତି ଡରିଗଲୁ? ହଁ। ଓ ମାଇ ଗଡ୍। ଆଉ ଖାଇବା ପାଇଁ କ'ଣ ଦେଲେ ଖାଇବା ପାଇଁ? Chocolate cake. Chocolate cake? ଓ ବା, ୟମି ଥିଲା? ହଁ, ୟମି। ଓ ମାଇ ଗଡ୍। ଆଉ ଯିବୁ? ନା, ଡର ଡାଇନୋସର। ଡରୁଛୁ, ଆଉ ଯିବୁନି? ନା। ଓ, ସେଟା ତ ନକଲି ବାଲାଟା, ନକଲି ଡାଇନୋସର ବନେଇଛନ୍ତି। ଲିପଷ୍ଟିକ୍ ᱟᱠᱟᱫᱮᱭᱟ ᱟᱡᱤᱡ ᱥᱟᱨ, ᱧᱮᱞᱮ ᱯᱮ᱾ ସବୁ ନେଲ୍ ପାଲିସ୍ ମୋର ସରେଇ ଦେଇଛୁ ନା, ସେଥିପାଇଁ ᱡᱚᱛᱚ ᱮᱱᱮᱡ ᱡᱚᱝᱟ᱾ ᱢᱤᱭᱟ᱾ ᱢᱟᱭᱟ ᱱᱟ, ᱢᱟᱭᱟ ᱢᱟ ᱠᱚᱲᱟ ᱨᱮ᱾ ନା, ମିୟା କଲା। ᱢᱟᱭᱟ କଲା କରୁଛି। ଏମିତି। ଏମିତି କଲା? ହଁ। ᱚ᱾ ᱥᱳ, ᱱᱤᱛᱚᱜ ᱫᱚ ᱱᱟᱦᱟᱜ ᱟᱨ ᱫᱟᱠᱟ ᱠᱚ ᱡᱚᱢ ᱦᱩᱭᱩᱜᱼᱟ᱾ 2ᱴᱟ ᱦᱩᱭᱮᱱ ᱜᱮᱭᱟ᱾ ᱵᱤᱴᱤ ᱮᱢᱟᱭᱤᱧ ᱫᱟᱠᱟ ᱠᱚ, ᱟᱭᱢᱟ ᱪᱚᱠᱞᱮᱴ ᱠᱮᱠ ᱜᱮᱠᱚ ᱮᱢ ᱟᱠᱟᱫ ᱠᱚᱣᱟ, ᱢᱮᱱᱮᱜᱼᱟᱭ᱾ ପୁରୀ ଦେଇଥିଲେ କହୁଛନ୍ତି, ପୁରୀ? ହଁ, ପୁରୀ ନାମି। ପୁରୀ ଦେଲେ? ହଁ, ନାମି। ହଁ, ପୁରୀ ଖାଇଲୁ, ମଟର ଖାଇଲୁ? ହଁ। ଓକେ, ଚଲୋ। ପୁରୀ।